ᱢᱚᱭᱩᱨᱵᱷᱚᱸᱡᱽ ᱨᱮ ᱱᱤᱛ ᱪᱟᱹᱞᱩ ᱟᱠᱟᱱᱟ ᱚᱯᱷᱤᱥᱚᱨ ᱠᱚᱣᱟᱜ ᱜᱩᱱᱰᱟ ᱨᱟᱡᱽ᱾ କେବେ କରିବୁ କହ? ଏବେ କରିବି, ଏଇ ଏବେ ମାନେ ମାସେ ନୁହେଁ, 7 ଦିନ ଭିତରେ କରିବୁ। ହଁ, ମୁଁ 7 ଦିନ। 7 ଦିନ ଭିତରେ, ଏଇନା କାଲି କର। ହଁ, କାଲିଠୁ ବୋରିଂ। କେମିତି ବୋରିଂ କରିବ କାଲି? ମଜା କରୁଛ ଆମ ସାଙ୍ଗରେ? ନା, ନା, କାଟ, କାଟ, ଥାନାକୁ ଚାଲ। ଚାଉଳ କାର୍ଡ କାଟି ଦିଆହବ। ହେଲା? ଏଇ, ଆଣ। ନା, ନା, ନା। କାଲି କରିବୁ ତ? ତୋର କଥା ଦିନରେ କାଲି ଶୋଇଥିଲୁ? ଶୋଇଥିଲୁ କାଲି? ଦିନରେ କାଲି ଶୋଇଥିଲୁ? ହଁ, ମୁଁ ବୋରିଂ କରିବି। ଏଠି 10 ଟଙ୍କା, ଚାଉଳ କାଟି ଦଉଛ। ଲେଖା ହଉଛି ଏଠି। ନା, ନା। ନାଇଁ, ନା, କାଲି କରିବ। ମୁଁ କାଲି ବୋରିଂ କରିବି। ହଁ। ମତେ ଆଉ 2 ମାସ 2 ମାସ, 2 ମାସ, 2 ମାସ, 3 ବର୍ଷ ଚାଲିଲାଣି, ଆଉ 2 ମାସ। 15 ଦିନ ଭିତରେ ଛାତ ପକେଇବୁ। ହଁ। ଘରୁ ଡାକି ନେଇଯିବା ଲୋକ, ଜାଣିଛୁ ନା ମତେ? ଚିହ୍ନିନୁ ମତେ? ମତେ ଚିହ୍ନିନୁ ତୁ? ତୁ ଜାଣିନୁ। ତୁ ଜାଣିନୁ। ଜାଣିବୁ ଯେତେବେଳେ ଘରୁ ପଶିକି ଡାକି ନେଇଯିବା ଲୋକ ମୁଁ, ଜାଣିଛୁ? ᱚᱠᱟ ᱨᱮᱫᱚ ᱥᱚᱨᱠᱟᱨᱤ ᱡᱳᱡᱚᱱᱟ ᱠᱷᱟᱹᱛᱤᱨ ᱛᱮ ᱦᱤᱛᱟᱫᱷᱤᱠᱟᱨᱤ ᱵᱟᱝᱢᱟ ᱡᱟᱦᱟᱸᱭ ᱠᱚ ᱥᱚᱨᱠᱟᱨᱤ ᱡᱳᱡᱚᱱᱟ ᱠᱚ ᱦᱟᱛᱟᱣ ᱟᱠᱟᱫᱼᱟ, ᱩᱱᱠᱩ ᱠᱚ ᱫᱷᱚᱢᱠᱟᱣ ᱚᱪᱚᱜ ᱠᱟᱱ ᱵᱤᱫᱟᱹᱞ ᱨᱮ, ᱟᱨ ᱚᱠᱟ ᱨᱮᱫᱚ ᱥᱚᱨᱠᱟᱨᱤ ᱡᱳᱡᱚᱱᱟ ᱵᱤᱥᱚᱭ ᱛᱮ ᱴᱷᱤᱠ ᱴᱷᱟᱠ ᱪᱮᱫ ᱞᱟᱹᱜᱤᱫ ᱥᱚᱨᱠᱟᱨᱤ ᱜᱟᱭᱤᱰᱞᱟᱭᱤᱱ ᱦᱤᱥᱟᱹᱵ ᱛᱮ ᱪᱮ ᱥᱚᱨᱠᱟᱨᱤᱭᱟᱜ ᱵᱮᱵᱚᱥᱛᱷᱟ ᱦᱤᱥᱟᱹᱵ ᱛᱮ ᱪᱮᱫ ᱠᱷᱟᱹᱛᱤᱨ ᱵᱟᱝ ᱯᱮ ᱢᱟᱱᱟᱣᱮᱫᱼᱟ, ᱪᱮ ᱚᱱᱟ ᱦᱤᱥᱟᱹᱵ ᱪᱮᱫ ᱪᱤᱠᱟᱹ ᱵᱟᱝ ᱯᱮ ᱠᱟᱹᱢᱤ ᱠᱟᱱᱟ, ᱚᱱᱟ ᱠᱚ ᱠᱩᱠᱞᱤ ᱵᱤᱫᱟᱹᱞ ᱨᱮ, ᱟᱨ ᱚᱠᱟ ᱨᱮᱫᱚ ᱠᱳᱢᱯᱟᱱᱤ ᱨᱤᱱ ᱫᱚᱞᱟᱞ ᱠᱚ ᱥᱟᱡᱟᱜ ᱠᱟᱱ ᱠᱷᱟᱹᱛᱤᱨ ᱟᱨ ᱩᱱᱠᱩ ᱠᱚ ᱵᱤᱨᱳᱫᱷ ᱞᱮᱫ ᱠᱚ ᱠᱷᱟᱹᱛᱤᱨ ᱛᱮ ᱫᱟᱞ ᱛᱚᱞ ᱥᱟᱶᱛᱮ ᱜᱩᱱᱰᱟ ᱠᱚ ᱵᱷᱮᱡᱟ ᱟᱠᱟᱫ ᱠᱚᱣᱟ, ᱱᱚᱝᱠᱟᱱ ᱪᱤᱛᱟᱹᱨ ᱱᱤᱛᱚᱜ ᱢᱚᱭᱩᱨᱵᱷᱚᱸᱡᱽ ᱡᱤᱞᱟ ᱠᱷᱚᱱ ᱥᱟᱢᱟᱝ ᱛᱮ ᱦᱤᱡᱩᱜ ᱠᱟᱱᱟ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱢᱚᱭᱩᱨᱵᱷᱚᱸᱡᱽ ᱡᱤᱞᱟ ᱨᱮ ᱱᱤᱛᱚᱜ ᱚᱯᱷᱤᱥᱚᱨ ᱠᱚᱣᱟᱜ ᱜᱩᱱᱰᱟ ᱨᱟᱡᱽ ᱪᱟᱹᱞᱩ ᱟᱠᱟᱱᱟ᱾ ᱜᱚᱴᱟᱯᱟᱲᱟ, ᱢᱚᱭᱩᱨᱵᱷᱚᱸᱡᱽ ᱨᱮᱭᱟᱜ ᱜᱚᱴᱟᱯᱟᱲᱟ ᱜᱮ ᱱᱤᱛᱚᱜ ᱢᱤᱢᱤᱫᱴᱟᱝ ᱪᱤᱛᱟᱹᱨ ᱥᱟᱢᱟᱝ ᱛᱮ ᱦᱤᱡᱩᱜ ᱠᱟᱱᱟ ᱚᱯᱷᱤᱥᱚᱨ ᱠᱚᱣᱟᱜ ᱜᱩᱱᱰᱟ ᱨᱟᱡᱽ ᱨᱮᱭᱟᱜ᱾ ᱦᱟᱹᱞᱤ ᱜᱮ ᱢᱤᱫ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱨᱮᱫᱚ ᱢᱤᱫ ᱵᱩᱰᱷᱤ ᱮᱨᱟ ᱢᱮᱨᱚᱢ ᱜᱩᱯᱤ ᱪᱮ ᱰᱟᱹᱝᱨᱤ ᱜᱩᱯᱤ ᱥᱮᱱ ᱞᱮᱱᱟ᱾ ᱟᱡᱟᱜ ᱛᱤ ᱨᱮ ᱢᱤᱫᱴᱟᱝ ᱪᱟᱛᱚᱢ ᱟᱨ ᱦᱟᱯᱟ ᱢᱮᱱᱟᱜᱼᱟ, ᱟᱨ ᱩᱱᱤ ᱜᱮ ᱯᱩᱱ ᱢᱚᱬᱮ ᱦᱚᱲ ᱥᱚᱨᱠᱟᱨᱤ ᱚᱯᱷᱤᱥᱚᱨ ᱩᱱᱤ ᱜᱷᱮᱨᱟᱣ ᱠᱟᱛᱮ ᱠᱚ ᱫᱷᱚᱢᱠᱟᱣᱮ ᱠᱟᱱᱟ, "ᱟᱢ ᱟᱹᱰᱤ ᱞᱚᱜᱚᱱ ᱚᱱᱟ ᱠᱟᱹᱢᱤ ᱮᱦᱚᱵ ᱢᱮ, ᱵᱟᱝᱠᱷᱟᱱ ᱟᱢᱟᱜ ᱵᱷᱚᱛᱟ ᱞᱮ ᱵᱚᱱᱫᱟ, ᱪᱟᱣᱞᱮ ᱞᱮ ᱵᱚᱱᱫᱟ, ᱯᱩᱞᱤᱥ ᱴᱷᱮᱱ ᱞᱮ ᱤᱫᱤ ᱢᱮᱭᱟ, ᱪᱚᱞᱚ ᱯᱩᱞᱤᱥ ᱴᱷᱮᱱ ᱮᱢᱟᱱ ᱠᱚ ᱱᱚᱝᱠᱟᱱ ᱜᱟᱨᱡᱟᱣ ᱠᱟᱛᱮᱫ ᱩᱱᱤ ᱠᱚ ᱫᱷᱚᱢᱚᱠ ᱠᱚ ᱮᱢᱟᱭ ᱠᱟᱱᱟ᱾ ᱟᱨ ᱩᱱᱤ ᱵᱩᱰᱷᱤ ᱮᱨᱟ ᱦᱚᱸ ᱮᱦᱚᱵᱟᱹᱧ ᱮᱢᱟᱱᱟᱹᱧ ᱪᱤᱠᱟᱹᱭᱟᱹᱧ ᱢᱮᱱᱮᱫ ᱨᱮᱦᱚᱸ, ᱟᱢ ᱜᱟᱯᱟ ᱜᱮ ᱮᱦᱚᱵ ᱢᱮ, ᱞᱚᱜᱚᱱ ᱮᱦᱚᱵ ᱢᱮ, ᱱᱚᱝᱠᱟᱱ ᱠᱚ ᱮᱜᱮᱨᱮ ᱠᱟᱱᱟ᱾ ᱟᱨ ᱚᱸᱰᱮ ᱠᱚ ᱢᱮᱱᱮᱫᱼᱟ ᱡᱮ ᱟᱯᱮ ᱫᱚ ᱵᱤᱰᱤᱳ ᱫᱟᱭᱟ ᱠᱟᱛᱮᱫ ᱮᱢ ᱟᱠᱟᱫ ᱯᱮᱭᱟ, ᱵᱟᱝᱠᱷᱟᱱ ᱟᱯᱮ ᱫᱚ ᱧᱟᱢ ᱨᱮᱭᱟᱜ ᱦᱚᱠ ᱫᱚᱯᱮ ᱵᱟᱝ ᱠᱟᱱᱟ᱾ ᱟᱞᱮ ᱪᱮᱫ ᱟᱯᱮ ᱨᱮᱱ ᱵᱟᱨᱚ ᱢᱟᱹᱥᱤᱭᱟᱹ ᱫᱤᱱ ᱜᱮ ᱟᱯᱮ ᱴᱷᱮᱱ ᱞᱮ ᱦᱤᱡᱩᱜᱼᱟ? ᱱᱚᱝᱠᱟᱱ ᱪᱤᱛᱟᱹᱨ ᱱᱤᱛᱚᱜ ᱥᱳᱥᱟᱞ ᱢᱤᱰᱤᱭᱟ ᱨᱮ ᱫᱚᱢᱮ ᱜᱮ ᱵᱷᱟᱭᱨᱟᱞᱚᱜ ᱠᱟᱱᱟ᱾ ᱟᱨ ᱡᱟᱦᱟᱸᱭ ᱥᱚᱨᱠᱟᱨᱤ ᱚᱫᱷᱤᱠᱟᱨᱤ ᱠᱚ ᱱᱚᱝᱠᱟ ᱠᱚ ᱢᱮᱱᱮᱜᱼᱟ, ᱩᱱᱠᱩ ᱵᱟᱲᱟᱭ ᱫᱚᱦᱚ ᱠᱟᱜ ᱢᱟᱠᱚ, ᱩᱱᱤ ᱵᱩᱰᱷᱤ ᱮᱨᱟ ᱟᱜ ᱴᱮᱠᱥ ᱯᱩᱭᱥᱟᱹ ᱛᱮ ᱟᱯᱮ ᱯᱮ ᱫᱚᱨᱢᱟ ᱯᱮ ᱧᱟᱢᱮᱜᱼᱟ᱾ ᱟᱯᱮ ᱡᱟᱦᱟᱸ ᱯᱮ ᱢᱮᱱᱮᱜᱼᱟ, ᱟᱯᱮ ᱨᱮᱱ ᱪᱟᱠᱚᱨ ᱪᱮ ᱟᱯᱮ ᱨᱮᱱ ᱜᱩᱛᱤ ᱠᱟᱱᱟᱞᱮ, ᱦᱳᱭ, ᱡᱟᱦᱟᱸ ᱛᱤᱱᱟᱹᱜ ᱥᱚᱨᱠᱟᱨᱤ ᱚᱯᱷᱤᱥᱚᱨ ᱢᱮᱱᱟᱜ ᱯᱮᱭᱟ, ᱥᱚᱨᱠᱟᱨᱤ ᱚᱫᱷᱤᱠᱟᱨᱤ ᱢᱮᱱᱟᱜ ᱯᱮᱭᱟ, ᱟᱯᱮ ᱡᱮᱛᱮ ᱯᱟᱵᱽᱞᱤᱠ ᱨᱮᱱ ᱜᱩᱛᱤ, ᱯᱟᱵᱽᱞᱤᱠ ᱟᱜ ᱠᱟᱹᱢᱤ ᱠᱷᱟᱹᱛᱤᱨ ᱟᱯᱮ ᱪᱟᱹᱠᱨᱤ ᱟᱠᱟᱫᱼᱟ ᱯᱮ ᱥᱮ ᱡᱟᱦᱟᱸ ᱫᱚᱨᱢᱟ ᱯᱮ ᱧᱟᱢᱮᱜᱼᱟ, ᱩᱱᱠᱩ ᱯᱟᱵᱽᱞᱤᱠ ᱠᱷᱟᱹᱛᱤᱨ ᱡᱮ ᱩᱱᱠᱩ ᱦᱚᱲ ᱠᱷᱟᱹᱛᱤᱨ᱾ ᱟᱨ ᱩᱱᱠᱩᱣᱟᱜ ᱠᱟᱹᱢᱤ ᱵᱟᱠᱷᱨᱟ ᱡᱩᱫᱤ ᱫᱚᱨᱠᱟᱨ ᱯᱟᱲᱟᱜᱼᱟ, ᱫᱤᱱ ᱦᱤᱞᱳᱜ ᱦᱮᱡ ᱠᱟᱛᱮ ᱟᱠᱚ ᱴᱷᱮᱱ ᱯᱮ ᱥᱮᱴᱮᱨᱚᱜᱼᱟ, ᱢᱮᱱᱠᱷᱟᱱ ᱱᱚᱝᱠᱟᱱ ᱫᱷᱚᱢᱚᱠ ᱪᱚᱢᱚᱠ ᱫᱚ ᱵᱟᱝ ᱯᱮ ᱮᱢ ᱫᱟᱲᱮᱭᱟᱜᱼᱟ᱾ ᱱᱚᱣᱟ ᱪᱤᱛᱟᱹᱨ ᱥᱟᱢᱟᱝ ᱛᱮ ᱡᱟᱦᱟᱸ ᱦᱤᱡᱩᱜ ᱠᱟᱱᱟ, ᱵᱟᱲᱟᱭ ᱧᱟᱢᱚᱜ ᱠᱟᱱᱟ ᱡᱮ ᱵᱮᱛᱱᱩᱴᱤ ᱵᱞᱚᱠ ᱨᱮᱭᱟᱜ ᱱᱚᱣᱟ ᱢᱚᱦᱤᱥᱟᱥᱚᱞ ᱯᱚᱧᱪᱟᱭᱮᱛ ᱨᱮᱭᱟᱜ ᱪᱤᱛᱟᱹᱨ ᱠᱟᱱᱟ ᱢᱮᱱᱛᱮ᱾ ᱱᱤᱛᱚᱜ ᱫᱷᱟᱹᱨᱤᱡ ᱴᱷᱟᱹᱣᱠᱟᱹ ᱵᱟᱝ ᱵᱟᱲᱟᱭ ᱠᱟᱱᱟ ᱢᱚᱦᱤᱥᱟᱥᱚᱞ ᱯᱚᱧᱪᱟᱭᱮᱛ ᱪᱮ ᱮᱴᱟᱜ ᱯᱚᱧᱪᱟᱭᱮᱛ ᱨᱮᱭᱟᱜ, ᱠᱤᱱᱛᱩ ᱵᱮᱛᱱᱩᱴᱤ ᱵᱞᱚᱠ ᱨᱮᱭᱟᱜ ᱪᱤᱛᱟᱹᱨ ᱢᱮᱱᱛᱮ ᱵᱟᱲᱟᱭᱚᱜ ᱠᱟᱱᱟ᱾ ᱚᱸᱰᱮ ᱱᱚᱝᱠᱟᱱ ᱜᱩᱱᱰᱟᱨᱟᱡᱽ ᱠᱚ ᱠᱚᱨᱟᱣ ᱟᱠᱟᱫᱼᱟ, ᱡᱟᱦᱟᱸ ᱵᱟᱲᱟᱭᱚᱜ ᱠᱟᱱᱟ ᱚᱸᱰᱮ ᱯᱤᱳ ᱢᱮᱱᱟᱜ ᱠᱚᱣᱟ ᱟᱨ ᱮᱰᱤᱳ ᱢᱮᱱᱟᱭᱟ, ᱚᱱᱠᱟᱛᱮ ᱡᱚᱜᱟᱬ ᱚᱫᱷᱤᱠᱟᱨᱤ ᱢᱮᱱᱟᱜ ᱠᱚᱣᱟ, ᱟᱨ ᱚᱱᱠᱟ ᱠᱚ ᱚᱠᱚᱭ ᱠᱚᱪᱚ ᱢᱮᱱᱟᱜ ᱠᱚᱣᱟ, ᱴᱷᱟᱹᱣᱠᱟᱹ ᱫᱚ ᱵᱟᱝ ᱵᱩᱡᱷᱟᱹᱜ ᱠᱟᱱᱟ᱾ ᱡᱟᱦᱟᱸ ᱚᱱᱩᱢᱟᱱᱚᱜ ᱠᱟᱱᱟ, ᱱᱩᱠᱩ ᱱᱩᱠᱩ ᱛᱟᱦᱮᱸ ᱠᱟᱛᱮᱫ ᱩᱱᱤ ᱵᱩᱰᱷᱤ ᱮᱨᱟ ᱡᱟᱦᱟᱸᱭ ᱦᱚᱨ ᱨᱮ ᱧᱟᱢ ᱠᱟᱛᱮᱫ ᱱᱚᱝᱠᱟ ᱠᱚ ᱫᱷᱚᱢᱚᱠ ᱟᱠᱟᱫᱮᱭᱟ᱾ ᱚᱱᱟ ᱢᱟᱲᱟᱝ ᱨᱮ ᱪᱤᱛᱟᱹᱨ ᱯᱮ ᱧᱮᱞ ᱞᱮᱜᱼᱟ, ᱡᱟᱦᱟᱸ ᱫᱚ ᱨᱟᱭᱨᱚᱝᱯᱩᱨ ᱵᱞᱚᱠ ᱨᱮᱭᱟᱜ, ᱟᱨ ᱱᱚᱣᱟ ᱨᱟᱭᱨᱚᱝᱯᱩᱨ ᱵᱞᱚᱠ ᱨᱮᱭᱟᱜ ᱜᱮ ᱟᱱᱫᱚᱯᱩᱨ, ᱤᱪᱟᱹᱜ ᱜᱷᱩᱴᱩ, ᱰᱟᱸᱰᱵᱩᱥ, ᱱᱚᱣᱟ ᱴᱚᱴᱷᱟ ᱨᱮ ᱨᱩᱝᱴᱟ ᱢᱟᱭᱱᱤᱥ ᱵᱟᱝᱢᱟ ᱨᱩᱝᱴᱟ ᱥᱴᱤᱞ ᱯᱞᱟᱱᱴ ᱵᱟᱹᱭᱥᱟᱹᱣ ᱞᱟᱹᱜᱤᱫ ᱡᱟᱦᱟᱸ ᱡᱚᱱᱚ ᱥᱩᱱᱟᱱᱤ ᱪᱮ ᱯᱚᱞᱞᱤ ᱥᱚᱵᱷᱟ ᱛᱟᱦᱮᱸ ᱠᱟᱱᱟ, ᱚᱱᱟ ᱯᱚᱞᱞᱤ ᱥᱚᱵᱷᱟ ᱨᱮᱜᱮ ᱧᱮᱞ ᱧᱟᱢ ᱞᱮᱱᱟ ᱡᱮ ᱵᱤᱰᱤᱳᱣᱟᱜ, ᱨᱟᱭᱨᱚᱝᱯᱩᱨ ᱵᱤᱰᱤᱳᱣᱟᱜ ᱜᱩᱱᱰᱟᱨᱟᱡᱽ, ᱡᱟᱦᱟᱸ ᱜᱩᱱᱰᱟᱨᱟᱡᱽ ᱫᱤᱥᱚᱢ ᱦᱚᱲ ᱠᱚ ᱧᱮᱞ ᱞᱮᱜᱼᱟ ᱡᱮ ᱢᱤᱫᱴᱟᱝ ᱥᱟᱱᱛᱟᱲ ᱵᱤᱰᱤᱳ ᱚᱠᱟ ᱞᱮᱠᱟ ᱜᱩᱱᱰᱟᱭ ᱵᱮᱱᱟᱣ ᱫᱟᱲᱮᱭᱟᱜᱼᱟ ᱠᱳᱢᱯᱟᱱᱤ ᱠᱷᱟᱹᱛᱤᱨ ᱛᱮ᱾ ᱚᱱᱟ ᱨᱮᱭᱟᱜ ᱪᱤᱛᱟᱹᱨ ᱥᱟᱱᱟᱢ ᱦᱚᱲ ᱯᱮ ᱧᱮᱞ ᱞᱮᱜᱼᱟ᱾ ᱟᱨ ᱚᱱᱟ ᱨᱮᱭᱟᱜ ᱱᱟᱥᱮᱱᱟᱜ ᱵᱚ ᱞᱟᱹᱭ ᱧᱚᱜᱟ ᱡᱮ ᱡᱟᱦᱟᱸ ᱤᱪᱟᱹᱜ ᱜᱷᱩᱴᱩ ᱥᱠᱩᱞ ᱯᱚᱲᱤᱭᱟ ᱨᱮ ᱡᱟᱦᱟᱸ ᱯᱚᱞᱞᱤ ᱥᱚᱵᱷᱟ ᱛᱟᱦᱮᱸ ᱠᱟᱱᱟ, ᱚᱱᱟ ᱯᱚᱞᱞᱤ ᱥᱚᱵᱷᱟ ᱛᱮ ᱵᱤᱰᱤᱳ ᱦᱚᱸᱭ ᱛᱟᱦᱮᱸ ᱠᱟᱱᱟ, ᱥᱮᱴᱮᱨ ᱞᱮᱱᱟ᱾ ᱟᱨ ᱚᱱᱟ ᱯᱚᱞᱞᱤ ᱥᱚᱵᱷᱟ ᱨᱮ ᱡᱮᱛᱮ ᱵᱮᱲᱮ ᱵᱤᱰᱤᱳᱭ ᱧᱮᱞ ᱠᱮᱜᱼᱟ ᱡᱮ ᱟᱡᱟᱜ ᱢᱮᱡᱚᱨᱤᱴᱤ ᱵᱟᱝᱢᱟ ᱥᱚᱢᱚᱨᱛᱷᱚᱠ ᱠᱚ ᱡᱟᱹᱥᱛᱤᱜ ᱠᱟᱱᱟ, ᱵᱤᱨᱳᱫᱷᱤ ᱠᱚ ᱠᱚᱢᱚᱜ ᱠᱟᱱᱟ, ᱚᱸᱰᱮ ᱠᱷᱚᱱ ᱟᱡ ᱚᱠᱟ ᱞᱮᱠᱟᱛᱮ ᱚᱱᱟ ᱯᱚᱞᱞᱤ ᱥᱚᱵᱷᱟ ᱨᱮ ᱢᱟᱱᱮ ᱵᱤᱨᱳᱫᱷᱤ ᱠᱚ ᱠᱚᱢᱚᱜ ᱢᱟ ᱟᱨ ᱥᱚᱢᱚᱨᱛᱷᱚᱠ ᱠᱚ ᱵᱟᱹᱲᱛᱤᱜ ᱢᱟ, ᱚᱱᱟ ᱟᱡ ᱟᱭᱰᱤᱭᱟᱭ ᱞᱟᱜᱟᱣ ᱠᱮᱜᱼᱟ᱾ ᱟᱨ ᱟᱭᱰᱤᱭᱟ ᱞᱟᱜᱟᱣ ᱠᱟᱛᱮᱫ ᱡᱮᱦᱮᱛᱩ ᱚᱸᱰᱮ ᱟᱡ ᱥᱚᱢᱚᱨᱛᱷᱚᱱ ᱵᱟᱝ ᱮ ᱧᱟᱢ ᱞᱮᱜᱼᱟ, ᱵᱤᱨᱳᱫᱷ ᱜᱮ ᱵᱤᱥᱛᱤ ᱧᱟᱢ ᱞᱮᱜᱼᱟ, ᱚᱱᱟᱛᱮ ᱚᱱᱟ ᱠᱷᱟᱛᱟ ᱩᱠᱩ ᱠᱟᱛᱮᱫ ᱵᱞᱚᱠ ᱛᱮ ᱟᱹᱜᱩ ᱞᱮᱫ ᱛᱟᱦᱮᱸᱫ᱾ ᱟᱨ ᱵᱞᱚᱠ ᱛᱮ ᱟᱹᱜᱩ ᱠᱟᱛᱮᱫ ᱚᱠᱟ ᱞᱮᱠᱟ ᱪᱚᱝ ᱥᱚᱢᱚᱨᱛᱷᱚᱠ ᱠᱚᱣᱟᱜ ᱥᱚᱝᱠᱷᱭᱟᱭ ᱵᱟᱹᱲᱛᱤ ᱞᱮᱜᱼᱟ᱾ ᱟᱨ ᱚᱱᱟ ᱵᱟᱹᱲᱛᱤ ᱨᱮᱭᱟᱜ ᱠᱷᱚᱵᱚᱨ ᱡᱮᱛᱮ ᱵᱮᱲᱮ ᱟᱹᱛᱩ ᱦᱚᱲ ᱠᱚ ᱧᱟᱢ ᱞᱮᱜᱼᱟ, ᱩᱱᱠᱩ ᱚᱱᱟ ᱯᱚᱞᱞᱤ ᱥᱚᱵᱷᱟ ᱠᱷᱟᱛᱟ ᱧᱮᱞ ᱥᱟᱱᱟ ᱞᱮᱫ ᱠᱚᱣᱟ, ᱢᱮᱱᱠᱷᱟᱱ ᱯᱚᱞᱞᱤ ᱥᱚᱵᱷᱟ ᱠᱷᱟᱛᱟ ᱵᱟᱭ ᱫᱮᱠᱷᱟᱣᱟᱫ ᱠᱚ ᱛᱟᱦᱮᱸᱫ᱾ ᱟᱨ ᱵᱟᱹᱛᱤ ᱤᱬᱤᱡ ᱠᱟᱛᱮᱫ ᱠᱩᱲᱤ ᱜᱤᱫᱽᱨᱟᱹ, ᱵᱟᱝᱢᱟ ᱚᱸᱰᱮ ᱡᱟᱦᱟᱸ ᱛᱤᱱᱟᱹᱜ ᱠᱩᱲᱤ ᱠᱚ ᱛᱟᱦᱮᱸ ᱠᱟᱱᱟ, ᱵᱟᱹᱦᱩ ᱠᱩᱲᱤ, ᱰᱟᱺᱜᱩᱣᱟᱹ ᱠᱩᱲᱤ ᱮᱢᱟᱱ ᱠᱚ ᱪᱚᱴᱨᱮ ᱯᱩᱞᱤᱥ ᱱᱟᱦᱟᱪᱟᱨ ᱮ ᱮᱦᱚᱵ ᱞᱮᱜᱼᱟ᱾ ᱟᱨ ᱚᱱᱟ ᱱᱟᱦᱟᱪᱟᱨ ᱨᱮᱭᱟᱜ ᱵᱷᱤᱰᱤᱭᱳ ᱟᱵᱚ ᱥᱟᱱᱛᱟᱲᱤ ᱢᱤᱰᱤᱭᱟ ᱴᱨᱟᱭᱤᱵᱽ ᱴᱤᱵᱷᱤ ᱨᱤᱱ ᱨᱤᱯᱳᱨᱴᱚᱨ ᱵᱟᱹᱨᱤᱭᱟᱹᱲ ᱦᱮᱢᱵᱨᱚᱢ ᱡᱮᱛᱮ ᱩᱴᱷᱟᱹᱣ ᱮ ᱪᱷᱩᱴᱟᱹᱣ ᱞᱮᱱᱟ, ᱩᱱ ᱡᱚᱦᱚᱜ ᱯᱩᱞᱤᱥ ᱜᱩᱱᱰᱟ, ᱡᱟᱦᱟᱸ ᱫᱚ ᱵᱤᱰᱤᱳ ᱨᱤᱱ ᱪᱮ ᱢᱚᱭᱩᱨᱵᱷᱚᱸᱡᱽ ᱯᱩᱞᱤᱥ, ᱳᱰᱤᱥᱟ ᱯᱩᱞᱤᱥ ᱨᱤᱱ ᱜᱩᱱᱰᱟ ᱠᱚ, ᱩᱱᱠᱩ ᱫᱟᱞ ᱛᱮᱠᱚ ᱡᱷᱤᱨᱚ ᱡᱷᱚᱨᱚ ᱞᱮᱫᱮ ᱛᱟᱦᱮᱸᱫ, ᱜᱚᱴᱟ ᱢᱟᱭᱟᱝ ᱰᱤᱝ ᱰᱟᱹᱵᱩᱨ ᱞᱤᱸᱡᱤ ᱞᱮᱱᱟ ᱯᱮ, ᱚᱱᱟ ᱪᱤᱛᱟᱹᱨ ᱯᱮ ᱧᱮᱞ ᱧᱟᱢ ᱞᱮᱫ ᱛᱟᱦᱮᱸᱫ ᱡᱚᱛᱚ ᱦᱚᱲ ᱜᱮ᱾ ᱤᱱᱟᱹ ᱛᱟᱭᱚᱢ ᱛᱟᱭᱚᱢ ᱦᱤᱡᱩᱜ ᱠᱟᱱᱟ ᱡᱮ ᱚᱱᱟ ᱨᱮᱭᱟᱜ ᱢᱤᱫ ᱵᱷᱤᱰᱤᱭᱳ ᱦᱚᱸ ᱥᱟᱱᱛᱟᱲᱤ ᱱᱤᱭᱩᱡᱽ ᱨᱤᱱᱤᱡ ᱯᱨᱚᱯᱟᱭᱴᱚᱨ ᱵᱟᱝᱢᱟ ᱨᱤᱯᱳᱨᱴᱚᱨ ᱨᱚᱢᱮᱥ ᱥᱚᱨᱮᱱ ᱟᱡᱟᱜ ᱪᱮᱱᱮᱞ ᱨᱮ ᱟᱲᱟᱜ ᱞᱮᱜᱼᱟᱭ᱾ ᱟᱨ ᱚᱱᱟ ᱵᱷᱤᱰᱤᱭᱳ ᱧᱮᱞᱛᱮ ᱵᱤᱰᱤᱳ ᱨᱤᱱ ᱜᱩᱱᱰᱟ ᱠᱚ ᱨᱟᱸᱜᱟᱣ ᱞᱮᱱᱟ᱾ ᱨᱟᱸᱜᱟᱣ ᱥᱟᱶ ᱥᱟᱶᱛᱮ ᱟᱠᱚ ᱚᱲᱟᱜ ᱦᱚᱸᱠᱚ ᱥᱮᱴᱮᱨ ᱞᱮᱱᱟ᱾ ᱟᱡ ᱚᱲᱟᱜ ᱥᱮᱱ ᱠᱟᱛᱮᱫ ᱟᱫᱷᱟ ᱧᱤᱫᱟᱹ ᱨᱮ ᱫᱷᱚᱢᱚᱠ ᱪᱚᱢᱚᱠ ᱟᱠᱚ ᱚᱲᱟᱜ ᱦᱚᱲ ᱠᱚ ᱮᱢᱟᱫ ᱠᱚ ᱛᱟᱦᱮᱸᱫ, ᱥᱟᱶᱛᱮ ᱟᱡ ᱦᱚᱸ ᱯᱷᱳᱱ ᱛᱮᱠᱚ ᱫᱷᱚᱢᱚᱠ ᱪᱚᱢᱚᱠ ᱞᱮᱫᱮᱭᱟ᱾ ᱱᱚᱝᱠᱟᱱ ᱪᱤᱛᱟᱹᱨ ᱯᱮ ᱧᱮᱞ ᱧᱟᱢ ᱞᱮᱜᱼᱟ᱾ ᱚᱱᱟ ᱛᱟᱭᱚᱢ ᱛᱟᱭᱚᱢ ᱟᱨᱦᱚᱸᱧ ᱩᱭᱦᱟᱹᱨ ᱟᱯᱮ ᱠᱟᱱᱟ, ᱡᱟᱦᱟᱸ ᱫᱚ ᱠᱚᱯᱛᱤᱯᱚᱫᱟ ᱵᱞᱚᱠ ᱨᱮᱭᱟᱜ ᱢᱟᱠᱚᱲᱯᱟᱲᱟ ᱯᱚᱧᱪᱟᱭᱮᱛ ᱨᱮ ᱢᱤᱫ ᱯᱤᱳ, ᱡᱟᱦᱟᱸᱭ ᱫᱚ ᱵᱤᱠᱚᱥᱤᱛᱚ ᱳᱰᱤᱥᱟ ᱨᱮᱭᱟᱜ ᱢᱤᱫ ᱥᱟᱜᱟᱲ ᱵᱟᱝᱢᱟ ᱢᱤᱫ ᱜᱟᱹᱰᱤ ᱟᱹᱪᱩᱨᱚᱜ ᱠᱟᱱ ᱛᱟᱦᱮᱸᱫ ᱟᱹᱛᱩ ᱟᱹᱛᱩ, ᱴᱚᱞᱟ ᱴᱚᱞᱟ, ᱵᱤᱡᱮᱯᱤ ᱥᱚᱨᱠᱟᱨ ᱪᱮᱫ ᱠᱚ ᱢᱤᱫ ᱥᱮᱨᱢᱟ ᱵᱷᱤᱛᱨᱤ ᱨᱮ ᱪᱮᱫ ᱠᱚ ᱠᱟᱹᱢᱤ ᱦᱚᱨᱟᱭ ᱠᱟᱹᱨᱫᱷᱟᱹᱱᱤ ᱟᱠᱟᱫᱼᱟᱭ, ᱚᱱᱟ ᱠᱚ ᱟᱹᱛᱩ ᱦᱚᱲ ᱪᱮ ᱚᱱᱟ ᱯᱟᱵᱽᱞᱤᱠ ᱠᱚ ᱞᱟᱹᱭ ᱟᱠᱚ ᱠᱟᱱ ᱛᱟᱦᱮᱸᱫ᱾ ᱟᱨ ᱚᱱᱟ ᱜᱟᱹᱰᱤ ᱤᱱᱟᱹ ᱦᱤᱞᱳᱜ ᱢᱟᱠᱚᱲᱯᱟᱲᱟ ᱯᱚᱧᱪᱟᱭᱮᱛ ᱛᱮ ᱥᱮᱱ ᱞᱮᱱᱟ᱾ ᱟᱨ ᱢᱟᱠᱚᱲᱯᱚᱲᱟ ᱯᱚᱧᱪᱟᱭᱮᱛ ᱛᱮ ᱥᱮᱱ ᱞᱮᱱ ᱵᱤᱫᱟᱹᱞ ᱨᱮ ᱢᱤᱫ ᱟᱹᱛᱩ ᱦᱚᱲ ᱪᱮ ᱚᱱᱟ ᱯᱚᱧᱪᱟᱭᱮᱛ ᱨᱤᱱᱤᱡ ᱦᱚᱲ ᱡᱮᱛᱮ ᱵᱮᱲᱮ ᱚᱱᱟ PYQ ᱠᱩᱞᱤ ᱞᱮᱫᱮᱭᱟ, ᱩᱱᱟᱹᱜ ᱦᱚᱲ ᱵᱟᱝ ᱠᱚ ᱦᱮᱡ ᱟᱠᱟᱱᱟ᱾ ᱪᱮ ᱠᱚᱢ ᱦᱚᱲ ᱵᱷᱤᱛᱨᱤ ᱨᱮ ᱱᱚᱣᱟ ᱵᱤᱠᱚᱥᱤᱛᱚ ᱳᱰᱤᱥᱟ ᱨᱮᱭᱟᱜ ᱱᱚᱣᱟ ᱵᱟᱨᱛᱟ ᱪᱮᱫ ᱞᱮᱠᱟ ᱨᱮᱯᱮ ᱯᱟᱥᱱᱟᱣ ᱫᱟᱲᱮᱭᱟᱜ ᱠᱟᱱᱟ? ᱟᱨᱦᱚᱸ ᱥᱟᱸᱜᱮ ᱦᱚᱲ ᱠᱚ ᱥᱮᱴᱮᱨ ᱞᱮᱱᱠᱷᱟᱱ ᱱᱟᱯᱟᱭᱚᱜᱼᱟ᱾ ᱥᱚᱨᱠᱟᱨᱟᱜ ᱡᱳᱡᱚᱱᱟ ᱵᱤᱥᱚᱭ ᱛᱮ ᱪᱮ ᱥᱚᱨᱠᱟᱨᱟᱜ ᱟᱨ ᱟᱜᱟᱢ ᱫᱤᱱ ᱨᱮ ᱪᱮᱫ ᱠᱚ ᱡᱳᱡᱚᱱᱟ ᱢᱮᱱᱟᱜᱼᱟ, ᱚᱱᱟ ᱠᱚ ᱵᱤᱥᱚᱭ ᱛᱮ ᱫᱤᱥᱚᱢ ᱦᱚᱲ ᱪᱮ ᱱᱚᱣᱟ ᱯᱚᱧᱪᱟᱭᱮᱛ ᱨᱮᱱ ᱦᱚᱲ ᱡᱚᱛᱚ ᱦᱚᱲ ᱠᱚ ᱥᱮᱴᱮᱨ ᱞᱮᱱᱠᱷᱟᱱ ᱱᱟᱯᱟᱭ ᱠᱚᱜᱼᱟ ᱢᱮᱱᱛᱮ᱾ ᱚᱱᱟ ᱠᱩᱠᱞᱤ ᱡᱮᱛᱮ ᱵᱮᱲᱮ PO ᱴᱷᱮᱱ ᱮ ᱥᱮᱴᱮᱨ ᱟᱠᱟᱫᱼᱟ ᱪᱮ ᱚᱱᱟ ᱠᱩᱠᱞᱤ ᱠᱩᱠᱞᱤ ᱟᱠᱟᱫ ᱮᱭᱟ PO ᱠᱮ, ᱩᱱᱤ ᱨᱟᱹᱜᱤ ᱠᱟᱛᱮ ᱫᱷᱚᱢᱚᱠ ᱪᱚᱢᱚᱠ ᱮ ᱮᱢᱟᱫᱮ ᱛᱟᱦᱮᱸᱱ᱾ ᱟᱢ ᱤᱧ ᱵᱟᱢ ᱴᱷᱤᱠᱟᱹ ᱟᱠᱟᱫᱤᱧᱟ, ᱚᱠᱟ ᱞᱮᱠᱟᱱ ᱦᱚᱲ ᱠᱟᱹᱱᱟᱹᱧ, ᱧᱤᱫᱟᱹ ᱵᱷᱤᱛᱨᱤ ᱨᱮᱧ ᱩᱴᱷᱟᱹᱣ ᱢᱮᱭᱟ, ᱮᱢᱟᱱ ᱢᱮᱭᱟᱹᱧ, ᱱᱚᱝᱠᱟᱱ ᱪᱤᱛᱟᱹᱨ ᱟᱡ ᱫᱷᱚᱢᱚᱠ ᱪᱚᱢᱚᱠ ᱞᱮᱫᱮ ᱛᱟᱦᱮᱸᱱ᱾ ᱟᱨ ᱱᱚᱝᱠᱟᱱ ᱪᱤᱛᱟᱹᱨ ᱯᱮ ᱧᱮᱞ ᱞᱮᱜᱼᱟ᱾ ᱟᱨ ᱤᱱᱟᱹ ᱛᱟᱭᱚᱢ ᱩᱱᱤ PO ᱥᱚᱯᱷᱮ ᱮᱢ ᱞᱮᱜᱼᱟ ᱡᱮ ᱵᱟᱝᱟ, ᱩᱱᱤ ᱦᱚᱲ ᱵᱩᱞ ᱢᱟᱛᱟᱲ ᱠᱟᱛᱮᱫ ᱦᱮᱡ ᱠᱟᱛᱮᱫ ᱟᱞᱮ ᱫᱷᱚᱢᱚᱠ ᱪᱚᱢᱚᱠ ᱮ ᱮᱢᱟᱫ ᱞᱮ ᱛᱟᱦᱮᱸᱫ᱾ ᱟᱨ ᱚᱱᱟ ᱛᱟᱭᱚᱢ ᱨᱮᱭᱟᱜ ᱱᱚᱣᱟ ᱪᱤᱛᱟᱹᱨ ᱫᱚ ᱵᱚᱲᱦᱮ ᱮᱱᱟᱞᱮ ᱱᱚᱝᱠᱟᱱ ᱠᱚᱴᱩ ᱵᱷᱟᱥᱟ ᱢᱮᱱᱛᱮ᱾ ᱢᱮᱱᱠᱷᱟᱱ ᱟᱡ ᱜᱮᱥᱮ ᱥᱚᱯᱷᱮᱭ ᱮᱢ ᱠᱮᱜᱼᱟ ᱡᱮ ᱩᱱᱤ ᱦᱚᱲ ᱵᱩᱞ ᱠᱟᱛᱮᱫ ᱮ ᱦᱮᱡ ᱞᱮᱱᱟ, ᱚᱱᱟ ᱠᱷᱟᱹᱛᱤᱨ ᱛᱮ ᱟᱞᱮ ᱱᱚᱝᱠᱟᱱ ᱠᱚᱴᱩ ᱵᱷᱟᱥᱟ ᱞᱮ ᱢᱮᱛᱟᱫ ᱫᱮ ᱛᱟᱦᱮᱸᱫ᱾ ᱟᱨ ᱩᱱᱤ ᱵᱩᱰᱷᱤ ᱮᱨᱟ ᱫᱚ ᱡᱟᱦᱟᱸᱭ ᱱᱤᱛᱚᱜ ᱥᱳᱥᱟᱞ ᱢᱤᱰᱤᱭᱟ ᱨᱮ ᱤᱱᱫᱨᱟ ᱟᱵᱟᱥ ᱠᱷᱟᱹᱛᱤᱨ ᱵᱷᱟᱭᱨᱟᱞᱚᱜ ᱠᱟᱱᱟ, ᱛᱷᱟᱱᱟ ᱛᱮ ᱪᱚᱞᱚ ᱪᱮ ᱱᱩᱭᱟᱜ ᱨᱟᱥᱚᱱ ᱵᱚᱱᱫ ᱯᱮ, ᱵᱷᱚᱛᱟ ᱵᱚᱱᱫ ᱯᱮ, ᱱᱚᱝᱠᱟᱱ ᱪᱤᱛᱟᱹᱨ ᱪᱮ ᱨᱟᱭᱨᱚᱝᱯᱩᱨ BDO ᱟᱜ ᱠᱟᱹᱢᱤ ᱠᱟᱹᱨᱫᱷᱟᱹᱱᱤ, ᱱᱚᱣᱟ ᱠᱚ ᱤᱫᱤ ᱠᱟᱛᱮᱫ ᱪᱮ ᱱᱚᱣᱟ ᱠᱚ ᱧᱮᱞ ᱠᱟᱛᱮᱫ ᱱᱤᱛᱚᱜ ᱢᱚᱱᱮ ᱦᱩᱭᱩᱜ ᱠᱟᱱᱟ ᱪᱮ ᱩᱭᱦᱟᱹᱨᱚᱜ ᱠᱟᱱᱟ ᱡᱮ ᱢᱚᱭᱩᱨᱵᱷᱚᱸᱡᱽ ᱨᱮ ᱱᱤᱛᱚᱜ ᱫᱚ ᱚᱯᱷᱤᱥᱚᱨ ᱠᱚᱣᱟᱜ ᱜᱩᱱᱰᱟ ᱨᱟᱡᱽ ᱪᱟᱹᱞᱩ ᱟᱠᱟᱱᱟ᱾ ᱪᱮ ᱟᱯᱮ ᱪᱮᱫ ᱯᱮ ᱞᱟᱹᱭᱮᱜᱼᱟ? ᱟᱯᱮᱭᱟᱜ ᱢᱚᱛᱟᱢᱚᱛ ᱞᱟᱛᱟᱨ ᱨᱮ ᱠᱚᱢᱮᱱᱴ ᱠᱟᱛᱮᱫ ᱯᱮ ᱞᱟᱹᱭ᱾